ᱟᱠᱟᱥᱵᱟᱬᱤ ᱠᱳᱞᱠᱟᱛᱟ᱾ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱥᱟᱱᱟᱢ ᱠᱚᱜᱮ ᱱᱟᱯᱟᱭ ᱜᱮ ᱢᱮᱱᱟᱜ ᱯᱮᱭᱟ ᱡᱟᱹᱱᱤᱡ, ᱟᱨ ᱫᱤᱱᱟᱹᱢ ᱜᱮ ᱥᱟᱱᱛᱟᱲᱤ ᱟᱠᱷᱲᱟ ᱫᱚᱯᱮ ᱟᱸᱡᱚᱢ ᱤᱫᱤᱭᱮᱫ ᱜᱮᱭᱟ᱾ ᱛᱮᱦᱮᱧᱟᱜ ᱥᱟᱱᱛᱟᱲᱤ ᱟᱠᱷᱲᱟ ᱨᱮᱱᱟᱜ ᱮᱛᱚᱦᱚᱵ ᱨᱮᱫᱚ ᱟᱸᱡᱚᱢ ᱯᱮ ᱚᱱᱤᱞ ᱵᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱯᱩᱛᱩᱞᱢᱩᱱᱤ ᱦᱮᱢᱵᱨᱚᱢ ᱟᱨ ᱯᱟᱱᱢᱩᱱᱤ ᱦᱮᱢᱵᱨᱚᱢ᱾ ᱥᱮᱨᱮᱧ ᱨᱮᱱᱟᱜ ᱮᱛᱚᱦᱚᱵ ᱫᱚ ᱚᱠᱚᱭ ᱧᱩᱛᱩᱢ ᱛᱮᱫᱚ ᱱᱟᱣᱟ ᱥᱟᱸᱜᱮ ᱯᱮᱲᱟ ᱦᱟᱹᱛᱤ ᱥᱟᱫᱚᱢ ᱛᱮᱠᱚ ᱫᱟᱨᱟᱭ ᱠᱟᱱ ᱫᱚ᱾ ᱚᱱᱤᱞ ᱵᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫᱟ᱾ ᱟᱠᱟᱥᱵᱟᱬᱤ ᱠᱳᱞᱠᱟᱛᱟ, ᱟᱨ ᱢᱤᱫ ᱜᱷᱟᱹᱲᱤ ᱠᱷᱟᱱ ᱜᱮ ᱩᱪᱷᱟᱹᱱᱚᱜᱼᱟ ᱠᱷᱚᱵᱚᱨ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱜᱟᱯᱟ ᱛᱟᱨᱟᱥᱤᱧ ᱱᱟᱣᱟ ᱫᱤᱞᱞᱤ ᱨᱮ ᱩᱛᱱᱟᱹᱣ ᱰᱟᱦᱟᱨ ᱛᱮ ᱵᱷᱟᱨᱚᱛᱟᱜ ᱛᱟᱲᱟᱢ ᱵᱟᱡᱮᱴ ᱛᱟᱭᱚᱢ ᱦᱮᱞᱢᱮᱞ ᱨᱮᱭᱟᱜ ᱩᱱᱩᱰᱷᱟᱹᱣ ᱫᱩᱯᱲᱩᱵ ᱨᱮ ᱵᱷᱟᱥᱚᱱᱟ᱾ Confederation of Indian Industry, CII, ᱱᱚᱣᱟ ᱦᱮᱞᱢᱮᱞ ᱮ ᱥᱟᱯᱲᱟᱣ ᱟᱠᱟᱫᱼᱟ᱾ ᱱᱚᱣᱟ ᱨᱮᱭᱟᱜ ᱢᱩᱲ ᱡᱚᱥ ᱫᱚ ᱠᱟᱱᱟ ᱩᱛᱱᱟᱹᱣ ᱟᱨ ᱵᱤᱨᱤᱫ ᱛᱷᱟᱯᱚᱱ ᱫᱤᱥᱟᱹ ᱥᱚᱨᱠᱟᱨᱤ ᱯᱟᱱᱛᱷᱟ ᱨᱮᱭᱟᱜ ᱨᱩᱯᱨᱮᱠᱷᱟ ᱥᱚᱱᱚᱫᱚᱨ᱾ ᱥᱚᱨᱠᱟᱨᱤ ᱚᱯᱷᱤᱥᱟᱨ, ᱠᱩᱴᱱᱤᱛᱤᱠ ᱜᱟᱸᱛᱟᱠ, ᱵᱤᱨᱤᱫ ᱯᱟᱦᱴᱟ ᱨᱮ ᱞᱟᱦᱟ ᱟᱠᱟᱱ ᱢᱟᱱᱣᱟ ᱥᱟᱶᱛᱮ 1000 ᱠᱷᱚᱱ ᱦᱚᱸ ᱵᱟᱹᱲᱛᱤ ᱢᱟᱬᱛᱮ ᱦᱮᱞᱢᱮᱞ ᱨᱮ ᱥᱮᱴᱮᱨ ᱠᱚ ᱛᱟᱦᱮᱱᱟ᱾ ᱱᱟᱣᱟ ᱫᱤᱞᱞᱤ ᱨᱮ ᱧᱩᱦᱩᱢ ᱢᱟᱦᱟ ᱦᱤᱞᱚᱜ ᱱᱤᱛᱤ ᱟᱭᱳᱜᱟᱜ ᱫᱩᱯᱲᱩᱵ ᱨᱮ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱭᱟᱜ ᱢᱟᱭᱤᱠ ᱵᱚᱱᱫ ᱞᱟᱹᱞᱤᱥ ᱤᱫᱤ ᱠᱟᱛᱮ ᱯᱚᱱᱚᱛ ᱵᱤᱫᱷᱟᱱ ᱥᱚᱵᱷᱟ ᱨᱮ ᱜᱟᱯᱟᱞᱢᱟᱨᱟᱣ ᱫᱤᱥᱟᱹ ᱛᱨᱤᱱᱚᱢᱩᱞ ᱠᱚᱝᱜᱨᱮᱥ ᱛᱮᱦᱮᱧ ᱢᱤᱫᱴᱟᱝ ᱱᱤᱱᱫᱟᱹ ᱵᱚᱪᱚᱜ ᱥᱟᱢᱟᱝ ᱠᱮᱫ ᱨᱮ ᱥᱟᱥᱚᱱᱤᱭᱟᱹ ᱟᱨ ᱵᱤᱨᱳᱫᱷᱤ ᱫᱚᱞᱟᱜ ᱨᱚᱯᱚᱲ ᱨᱟᱯᱟᱪᱟᱜ ᱫᱟᱨᱟᱭ ᱛᱮ ᱯᱚᱨᱤᱥᱛᱷᱤᱛᱤ ᱫᱚ ᱞᱚᱞᱚ ᱩᱨᱜᱩᱢ ᱞᱮᱱᱟ᱾ ᱫᱩᱯᱲᱩᱵ ᱮᱦᱚᱵ ᱨᱮᱜᱮ ᱱᱚᱣᱟ ᱵᱚᱪᱚᱜ ᱥᱟᱢᱟᱝ ᱠᱟᱛᱮ ᱢᱚᱱᱛᱨᱤ ᱢᱟᱱᱚᱛᱟᱱ ᱢᱟᱱᱚᱥ ᱵᱷᱩᱸᱭᱟᱹ ᱜᱟᱯᱟᱞᱢᱟᱨᱟᱣ ᱮ ᱫᱟᱹᱵᱤ ᱠᱮᱫᱼᱟ᱾ ᱜᱟᱞᱚᱪᱤᱭᱟᱹ ᱢᱟᱱᱚᱛᱟᱱ ᱵᱤᱢᱟᱱ ᱵᱚᱱᱫᱳᱯᱟᱫᱽᱫᱷᱟᱭ ᱜᱟᱯᱟᱞᱢᱟᱨᱟᱣ ᱨᱮ ᱦᱮᱸ ᱥᱟᱭ ᱮ ᱮᱢ ᱠᱮᱫ ᱨᱮ ᱢᱟᱱᱚᱛᱟᱱ ᱵᱷᱩᱸᱭᱟᱹᱭ ᱞᱟᱹᱞᱤᱥ ᱠᱮᱫᱼᱟ, ᱱᱤᱛᱤ ᱟᱭᱳᱜᱟᱜ ᱫᱩᱯᱲᱩᱵ ᱨᱮ ᱡᱟᱦᱟᱸ ᱵᱮᱫᱤᱥᱩᱣᱟᱹᱨᱤ ᱵᱮᱵᱷᱟᱨ ᱟᱠᱟᱱᱟ, ᱯᱩᱨᱟᱹ ᱫᱤᱥᱚᱢ ᱚᱱᱟ ᱨᱮ ᱥᱟᱹᱠᱷᱤ ᱦᱮᱱᱟᱭᱟ᱾ ᱵᱤᱡᱮᱯᱤ ᱨᱮᱱ ᱥᱚᱝᱠᱚᱨ ᱜᱷᱳᱥ ᱱᱚᱣᱟ ᱵᱚᱪᱚᱜ ᱠᱚᱲᱨᱟ ᱱᱤᱱᱫᱟᱹ ᱠᱟᱛᱮ ᱢᱮᱱ ᱠᱮᱫᱼᱟ, ᱢᱩᱠᱷᱭᱟᱹ ᱢᱚᱱᱛᱨᱤᱭᱟᱜ ᱞᱟᱹᱞᱤᱥ ᱫᱚ ᱡᱚᱛᱷᱟᱛᱟᱜ ᱵᱟᱝ ᱠᱟᱱᱟ᱾ ᱵᱤᱡᱮᱯᱤ ᱨᱮᱱ ᱥᱚᱦᱮᱫ ᱠᱚᱫᱚ ᱜᱟᱯᱟᱞᱢᱟᱨᱟᱣ ᱛᱟᱞᱟ ᱨᱮᱜᱮ ᱢᱩᱠᱷᱭᱟᱹ ᱢᱚᱱᱛᱨᱤ ᱵᱤᱨᱩᱫᱷ ᱛᱮ ᱥᱞᱳᱜᱟᱱ ᱮᱢᱚᱜ ᱠᱚ ᱮᱦᱚᱵ ᱠᱮᱫᱼᱟ᱾ ᱢᱤᱫ ᱜᱷᱟᱹᱲᱤᱠ ᱛᱟᱭᱚᱢ ᱜᱮ ᱵᱤᱡᱮᱯᱤ ᱨᱮᱱ ᱥᱚᱦᱮᱫ ᱠᱚᱫᱚ ᱥᱚᱝᱠᱚᱨ ᱜᱷᱳᱥᱟᱜ ᱟᱹᱭᱩᱨ ᱛᱮ ᱥᱚᱵᱷᱟ ᱠᱷᱚᱱ ᱠᱚ ᱣᱟᱠ ᱟᱣᱩᱴ ᱠᱮᱫᱼᱟ᱾ ᱱᱚᱛᱮ ᱥᱚᱵᱷᱟ ᱨᱮᱱ ᱜᱟᱞᱚᱪᱤᱭᱟᱹᱭ ᱢᱮᱱ ᱟᱠᱟᱫᱼᱟ, ᱵᱤᱫᱷᱟᱱ ᱥᱚᱵᱷᱟ ᱪᱟᱪᱟᱞᱟᱣ ᱨᱮᱭᱟᱜ ᱱᱮᱭᱟᱢ ᱱᱤᱛᱤ ᱞᱮᱠᱟᱛᱮᱜᱮ ᱟᱡ ᱫᱚ ᱜᱟᱯᱟᱞᱢᱟᱨᱟᱣ ᱨᱮ ᱦᱮᱸ ᱥᱟᱭ ᱮ ᱮᱢ ᱟᱠᱟᱱᱟ᱾ ᱥᱚᱨᱠᱟᱨ ᱯᱟᱦᱴᱟ ᱠᱷᱚᱱ ᱟᱹᱜᱩ ᱟᱠᱟᱱ ᱱᱚᱣᱟ ᱯᱨᱚᱥᱛᱟᱵ ᱯᱩᱨᱟᱹ ᱥᱟᱯᱚᱴ ᱠᱟᱛᱮ ᱜᱟᱞᱚᱪᱤᱭᱟᱹᱭ ᱢᱮᱱ ᱠᱮᱫᱼᱟ, ᱵᱤᱫᱷᱟᱱ ᱥᱚᱵᱷᱟ ᱨᱮ ᱟᱛᱟᱝ ᱟᱠᱟᱱ ᱱᱚᱣᱟ ᱯᱨᱚᱥᱛᱟᱵ ᱫᱚ ᱠᱮᱱᱫᱨᱚ ᱴᱷᱮᱱ ᱠᱳᱞᱚᱜᱚᱜᱼᱟ᱾ ᱴᱳᱠᱤᱭᱳ ᱨᱮ ᱠᱣᱟᱰ ᱵᱤᱫᱮᱥ ᱢᱚᱱᱛᱨᱤ ᱠᱚᱣᱟᱜ ᱫᱩᱯᱲᱩᱵ ᱮᱦᱚᱵ ᱟᱠᱟᱱᱟ᱾ ᱵᱷᱟᱨᱚᱛ, ᱡᱟᱯᱟᱱ, ᱢᱟᱨᱠᱤᱱ ᱡᱩᱠᱛᱚᱨᱟᱥᱴᱨᱚ ᱟᱨ ᱚᱥᱴᱨᱮᱞᱤᱭᱟ ᱨᱮᱱ ᱵᱤᱫᱮᱥ ᱢᱚᱱᱛᱨᱤ ᱠᱚ ᱱᱚᱣᱟ ᱫᱩᱯᱲᱩᱵ ᱨᱮᱠᱚ ᱥᱮᱞᱮᱫ ᱟᱠᱟᱱᱟ᱾ ᱵᱷᱟᱨᱚᱛ ᱨᱮᱱ ᱵᱤᱫᱮᱥ ᱢᱚᱱᱛᱨᱤ ᱰᱚᱠᱴᱚᱨ ᱮᱥ ᱡᱚᱭᱥᱚᱝᱠᱚᱨ ᱟᱡᱟᱜ ᱩᱱᱩᱰᱷᱟᱹᱣ ᱵᱷᱟᱥᱚᱱ ᱨᱮ ᱢᱮᱱ ᱟᱠᱟᱫᱼᱟ, ᱡᱮᱜᱮᱛ ᱱᱤᱛᱚᱜ ᱢᱤᱫ ᱵᱟᱹᱲᱤᱡ ᱚᱠᱛᱚ ᱛᱟᱞᱟᱛᱮ ᱥᱮᱱᱚᱜ ᱠᱟᱱᱟ, ᱡᱟᱦᱟᱸ ᱨᱮ ᱫᱮᱥ ᱫᱤᱥᱚᱢ ᱠᱟᱹᱣᱰᱤ ᱱᱤᱛᱤᱠ ᱵᱷᱟᱹᱞᱟᱹᱭ ᱱᱤᱦᱤᱴ ᱠᱟᱜ ᱪᱮᱛᱟᱱ ᱦᱚᱸ ᱱᱚᱡᱚᱨ ᱮᱢᱚᱜ ᱞᱟᱹᱠᱛᱤ ᱠᱟᱱᱟ᱾ ᱫᱤᱥᱚᱢ ᱨᱮ ᱪᱟᱹᱠᱨᱤ ᱨᱮᱭᱟᱜ ᱪᱮᱫ ᱚᱵᱷᱟᱵᱽ ᱦᱚᱸ ᱵᱟᱹᱱᱩᱜ ᱟᱱᱟᱝ ᱟᱨ ᱦᱟᱞᱮᱱᱟᱜ ᱥᱚᱨᱠᱟᱨ ᱟᱛᱟᱝ ᱟᱠᱟᱫ ᱱᱤᱛᱤ ᱫᱟᱨᱟᱭ ᱛᱮᱜᱮ ᱱᱚᱣᱟ ᱞᱮᱠᱷᱟ ᱡᱚᱠᱷᱟ ᱫᱚ 3.2 ᱥᱟᱭᱦᱤᱸᱥ ᱨᱮ ᱟᱬᱜᱚ ᱦᱮᱡ ᱟᱠᱟᱱᱟ ᱢᱮᱱᱛᱮ ᱠᱷᱟᱹᱴᱟᱹᱞᱤ ᱟᱨ ᱠᱟᱹᱢᱤ ᱮᱢ ᱫᱚᱯᱛᱚᱨ ᱨᱮᱱ ᱢᱚᱱᱛᱨᱤ ᱰᱚᱠᱴᱚᱨ ᱢᱚᱱᱥᱩᱠᱷ ᱢᱟᱱᱰᱟᱵᱷᱤᱭᱟᱭ ᱢᱮᱱ ᱟᱠᱟᱫᱼᱟ᱾ ᱫᱟᱨᱟᱠᱟᱱ ᱥᱮᱨᱢᱟ ᱠᱚᱨᱮ ᱵᱮᱠᱟᱨ ᱠᱚᱣᱟᱜ ᱞᱮᱠᱷᱟ 3 ᱥᱟᱭᱦᱤᱸᱥ ᱞᱟᱛᱟᱨ ᱛᱮ ᱟᱬᱜᱚ ᱦᱤᱡᱩᱜᱼᱟ ᱢᱮᱱᱛᱮ ᱦᱚᱸ ᱞᱳᱠᱥᱚᱵᱷᱟ ᱨᱮ ᱠᱩᱠᱞᱤ ᱛᱮᱞᱟ ᱚᱠᱛᱮ ᱢᱚᱱᱛᱨᱤ ᱟᱸᱥ ᱮ ᱡᱚᱜᱟᱣ ᱟᱠᱟᱫᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱛᱟᱝ ᱟᱠᱟᱫ ᱯᱟᱱᱛᱷᱟ ᱫᱟᱨᱟᱭ ᱛᱮ 5 ᱥᱮᱨᱢᱟ ᱨᱮ 4 ᱠᱟᱨᱳᱲ ᱠᱷᱚᱱ ᱦᱚᱸ ᱵᱟᱹᱲᱛᱤ ᱵᱮᱠᱟᱨ ᱪᱟᱹᱠᱨᱤ ᱠᱚ ᱧᱟᱢᱟ ᱢᱮᱱᱛᱮ ᱰᱚᱠᱴᱚᱨ ᱢᱟᱱᱰᱟᱵᱷᱤᱭᱟᱭ ᱢᱮᱱ ᱛᱚᱨᱟ ᱠᱮᱫᱼᱟ᱾ ᱠᱟᱹᱣᱰᱤ ᱯᱟᱪᱟᱨ ᱢᱟᱢᱞᱟ ᱨᱮ ᱵᱟᱵ ᱟᱠᱟᱱ ᱡᱷᱟᱲᱠᱷᱚᱸᱰ ᱨᱮᱱ ᱢᱩᱠᱷᱤᱭᱟᱹ ᱢᱚᱱᱛᱨᱤ ᱢᱟᱱᱚᱛᱟᱱ ᱦᱮᱢᱚᱱᱛᱚ ᱥᱚᱨᱮᱱ ᱦᱟᱭᱠᱳᱨᱴ ᱨᱮ ᱡᱟᱢᱤᱱ ᱢᱚᱧᱡᱩᱨ ᱵᱤᱨᱩᱫᱷ ᱨᱮ ᱤᱰᱤᱭᱟᱜ ᱱᱮᱦᱚᱨ ᱫᱚ ᱥᱩᱯᱨᱤᱢ ᱠᱳᱨᱴ ᱛᱮᱦᱮᱧ ᱮ ᱠᱷᱟᱨᱤᱡ ᱠᱟᱜᱼᱟ᱾ ᱵᱤᱪᱟᱹᱨᱤᱭᱟᱹ ᱵᱤ ᱟᱨ ᱜᱟᱵᱷᱟᱭ ᱟᱨ ᱵᱤᱪᱟᱹᱨᱤᱭᱟᱹ ᱵᱤᱥᱥᱚᱱᱟᱛᱷᱚᱱᱟᱜ ᱢᱮᱪ ᱢᱟᱹᱪᱤᱭ ᱢᱮᱱ ᱟᱠᱟᱫᱼᱟ, ᱡᱷᱟᱲᱠᱷᱚᱸᱰ ᱦᱟᱭᱠᱳᱨᱴ ᱢᱩᱠᱷᱤᱭᱟᱹ ᱢᱚᱱᱛᱨᱤ ᱦᱮᱢᱚᱱᱛᱚ ᱥᱚᱨᱮᱱ ᱱᱤᱨᱫᱳᱥ ᱢᱮᱱ ᱠᱟᱛᱮ ᱡᱟᱦᱟᱸ ᱨᱟᱭ ᱮ ᱮᱢ ᱟᱠᱟᱫᱼᱟ, ᱚᱱᱟ ᱫᱚ ᱟᱹᱰᱤ ᱡᱚᱛᱷᱟᱛᱟᱜ ᱠᱟᱱᱟ᱾ ᱚᱱᱛᱮ ᱟᱵᱠᱟᱨᱤ ᱱᱤᱛᱤ ᱢᱟᱢᱞᱟ ᱨᱮ ᱫᱤᱞᱞᱤ ᱨᱮᱱ ᱢᱩᱠᱷᱤᱭᱟᱹ ᱢᱚᱱᱛᱨᱤ ᱚᱨᱚᱵᱤᱱᱫᱚ ᱠᱮᱡᱨᱤᱣᱟᱞ ᱵᱤᱨᱩᱫᱷ ᱨᱟᱩᱥ ᱮᱵᱷᱮᱱᱤᱭᱩ ᱠᱳᱨᱴ ᱨᱮ ᱪᱟᱨᱡᱽᱥᱤᱴ ᱮ ᱥᱟᱢᱟᱝ ᱟᱠᱟᱫᱼᱟ᱾ ᱯᱟᱨᱚᱢᱮᱱ 12 ᱡᱩᱞᱟᱭ ᱥᱩᱯᱨᱤᱢ ᱠᱳᱨᱴ ᱚᱨᱚᱵᱤᱱᱫᱚ ᱠᱮᱡᱨᱤᱣᱟᱞ ᱡᱟᱢᱤᱱ ᱮ ᱮᱢᱟᱫᱮ ᱛᱟᱦᱮᱸ ᱨᱮᱦᱚᱸ, ᱢᱮᱱᱠᱷᱟᱱ ᱥᱤᱵᱤᱟᱭ ᱮᱨᱮᱥᱴ ᱠᱮᱫᱮ ᱛᱮ ᱩᱱᱤ ᱫᱚ ᱡᱤᱦᱚᱞ ᱠᱷᱚᱱ ᱵᱟᱝ ᱮ ᱚᱰᱚᱝ ᱫᱟᱲᱮ ᱟᱠᱟᱣᱟᱫᱼᱟ᱾ ᱢᱮᱱ ᱛᱚᱨᱟ ᱞᱮᱠ ᱠᱟᱱᱟ, ᱦᱟᱞᱮ ᱫᱤᱞᱞᱤ ᱨᱮᱭᱟᱜ ᱢᱤᱫᱴᱟᱝ ᱠᱳᱨᱴ ᱟᱵᱜᱟᱨᱤ ᱱᱤᱛᱤ ᱠᱮᱞᱮᱝᱠᱟᱨᱤ ᱢᱟᱢᱞᱟ ᱨᱮ ᱠᱮᱡᱨᱤᱣᱟᱞᱟᱜ ᱵᱤᱪᱟᱹᱨ ᱰᱤᱯᱟᱹᱴ ᱦᱮᱯᱟᱡᱚᱛ ᱢᱮᱭᱟᱫ ᱫᱟᱨᱟᱠᱟᱱ ᱟᱜᱚᱥᱴ ᱪᱟᱸᱫᱚ 8 ᱢᱟᱹᱦᱤᱛ ᱦᱟᱹᱵᱤᱡ ᱮ ᱵᱟᱲᱦᱟᱣ ᱟᱠᱟᱫᱼᱟ᱾ ᱯᱩᱨᱩᱞᱤᱭᱟᱹ ᱡᱮᱞᱟ ᱨᱮ ᱢᱮᱞᱮᱨᱤᱭᱟ ᱟᱨ ᱰᱮᱝᱜᱩ ᱟᱡᱟᱨ ᱵᱟᱲᱦᱟᱣ ᱠᱟᱱ ᱫᱟᱨᱟᱭ ᱛᱮ ᱡᱮᱞᱟ ᱦᱚᱲᱢᱚ ᱥᱟᱶᱟᱨ ᱫᱚᱯᱛᱚᱨ ᱜᱟᱹᱦᱤᱨ ᱵᱷᱟᱹᱵᱤᱛᱮ ᱥᱚᱫᱚᱨ ᱟᱠᱟᱫᱼᱟ᱾ ᱱᱤᱛᱚᱜ ᱡᱮᱞᱟ ᱨᱮ ᱰᱮᱝᱜᱩ ᱟᱡᱟᱨ ᱨᱮ ᱯᱟᱲᱟᱣ ᱟᱠᱟᱱ ᱠᱚᱣᱟᱜ ᱞᱮᱠᱷᱟ 18᱾ ᱯᱩᱨᱩᱞᱤᱭᱟᱹ ᱥᱚᱫᱚᱨ ᱦᱟᱥᱯᱟᱛᱟᱞ ᱨᱮ ᱢᱚᱬᱮ ᱡᱚᱱᱟ ᱵᱷᱩᱨᱛᱤ ᱦᱮᱱᱟᱜ ᱠᱚᱣᱟ᱾ ᱰᱮᱝᱜᱩ ᱨᱮ ᱯᱟᱲᱟᱣ ᱟᱠᱟᱱ ᱠᱚᱣᱟᱜ ᱞᱮᱠᱷᱟ ᱡᱚᱛᱚᱢ ᱠᱷᱚᱱ ᱵᱚᱞᱚᱨᱟᱢᱯᱩᱨ ᱵᱞᱚᱠ ᱨᱮ ᱵᱟᱹᱲᱛᱤᱭᱟ ᱢᱮᱱᱛᱮ ᱡᱮᱞᱟ ᱦᱚᱲᱢᱚ ᱥᱟᱶᱟᱨ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ ᱩᱱᱟᱹᱣ ᱟᱠᱟᱱ ᱫᱟᱜ ᱨᱤᱢᱤᱞ ᱟᱨ ᱜᱷᱩᱨᱱᱤ ᱵᱷᱟᱱᱰᱚ ᱚᱨᱥᱚᱝ ᱛᱮ ᱛᱮᱦᱮᱧ ᱟᱨ ᱜᱟᱯᱟ ᱯᱚᱱᱚᱛ ᱨᱮᱭᱟᱜ ᱫᱚᱠᱷᱤᱱ ᱱᱟᱠᱷᱟ ᱨᱮ ᱦᱮᱱᱟᱜ ᱡᱷᱚᱛᱚᱢ ᱡᱮᱞᱟ ᱨᱮᱜᱮ ᱦᱟᱹᱞᱠᱟᱹ ᱠᱷᱚᱱ ᱢᱟᱹᱡᱷᱟᱹᱨᱤ ᱧᱚᱜ ᱫᱟᱜ ᱡᱟᱹᱲᱤ ᱨᱮᱭᱟᱜ ᱟᱜᱟᱢ ᱟᱵᱷᱟᱥ ᱦᱮᱱᱟᱜᱼᱟ᱾ ᱵᱟᱱᱟᱨ ᱵᱚᱨᱫᱷᱚᱢᱟᱱ, ᱯᱩᱨᱩᱞᱤᱭᱟᱹ, ᱵᱟᱸᱠᱩᱲᱟ, ᱡᱷᱟᱲᱜᱨᱟᱢ, ᱵᱟᱱᱟᱨ ᱢᱮᱫᱤᱱᱯᱩᱨ, ᱵᱟᱱᱟᱨ 24 ᱯᱚᱨᱜᱚᱱᱟ ᱟᱨ ᱠᱳᱞᱠᱟᱛᱟ ᱨᱮ ᱫᱟᱜ ᱡᱟᱹᱲᱤ ᱵᱟᱲᱦᱟᱣ ᱫᱟᱲᱮᱭᱟᱜᱼᱟ᱾ ᱩᱛᱛᱚᱨ ᱵᱚᱝᱜᱚ ᱨᱮᱭᱟᱜ ᱠᱟᱞᱤᱢᱯᱚᱝ ᱟᱨ ᱡᱚᱞᱯᱟᱭᱜᱩᱲᱤ ᱨᱮ ᱛᱮᱦᱮᱧ ᱡᱷᱚᱢᱚᱨ ᱡᱟᱹᱲᱤ ᱟᱨ ᱫᱟᱨᱡᱤᱞᱤᱝ, ᱩᱛᱛᱚᱨ ᱫᱤᱱᱟᱡᱽᱯᱩᱨ ᱥᱟᱶᱛᱮ ᱢᱟᱞᱫᱟ ᱡᱮᱞᱟ ᱨᱮ ᱦᱩᱰᱩᱨ ᱵᱤᱡᱽᱞᱤ ᱟᱛᱮ ᱫᱟᱜ ᱡᱟᱹᱲᱤ ᱨᱮᱭᱟᱜ ᱟᱜᱟᱢ ᱟᱵᱷᱟᱥ ᱦᱮᱱᱟᱜᱼᱟ᱾ ᱯᱚᱱᱚᱛ ᱨᱮᱭᱟᱜ ᱥᱟᱹᱢᱩᱫ ᱡᱟᱯᱟᱜ ᱵᱟᱨ ᱡᱮᱞᱟ, ᱯᱩᱨᱩᱵ ᱢᱮᱫᱤᱱᱯᱩᱨ ᱟᱨ ᱫᱚᱠᱷᱤᱱ 24 ᱯᱚᱨᱜᱚᱱᱟ ᱨᱮ ᱜᱟᱯᱟ ᱡᱷᱚᱢᱚᱨ ᱡᱟᱹᱲᱤ ᱨᱮᱭᱟᱜ ᱟᱸᱥ ᱦᱮᱱᱟᱜᱼᱟ᱾ ᱠᱳᱞᱠᱟᱛᱟ ᱨᱮᱦᱚᱸ ᱮᱱᱟᱝ ᱥᱮᱛᱟᱜ ᱠᱷᱚᱱ ᱜᱮ ᱚᱸᱜᱷᱮ ᱚᱸᱜᱷᱮ ᱫᱟᱜ ᱡᱟᱹᱲᱤ ᱦᱩᱭᱩᱜᱚᱜ ᱠᱟᱱᱟ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱫᱚ ᱟᱸᱡᱚᱢ ᱯᱮ ᱪᱚᱱᱫᱨᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱢᱚᱦᱮᱱᱫᱨᱚ ᱦᱮᱢᱵᱽᱨᱚᱢ ᱟᱨ ᱨᱟᱢᱫᱟᱥ ᱦᱟᱸᱥᱫᱟ᱾ ᱜᱟᱛᱮ ᱠᱚ ᱩᱰᱩᱝ ᱪᱚᱱᱫᱨᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱚᱦᱮᱱᱫᱨᱚ ᱦᱮᱢᱵᱨᱚᱢ ᱟᱨ ᱨᱟᱢᱫᱟᱥ ᱦᱟᱸᱥᱫᱟ᱾ ᱥᱮᱨᱮᱧ ᱛᱟᱭᱚᱢ ᱱᱤᱛ ᱫᱚ ᱟᱸᱡᱚᱢ ᱯᱮ ᱛᱷᱩᱛᱤ᱾ ᱡᱟᱹᱯᱩᱫ ᱫᱤᱱ ᱨᱮ ᱜᱤᱫᱽᱨᱟᱹ ᱡᱚᱛᱚᱱ ᱡᱚᱜᱟᱣ, ᱱᱤᱭᱟᱹ ᱵᱟᱵᱚᱛ ᱛᱮ ᱛᱷᱩᱛᱤᱭᱮᱫᱟ ᱰᱟᱠᱛᱟᱨ ᱚᱢᱤᱭᱚ ᱠᱤᱥᱠᱩ᱾ ᱛᱮᱦᱮᱧ ᱤᱧ ᱠᱤᱪᱷᱩ ᱞᱟᱹᱠᱛᱤᱭᱟᱱ ᱜᱟᱞᱢᱟᱨᱟᱣ ᱞᱟᱹᱜᱤᱫ ᱛᱮ ᱟᱯᱮ ᱠᱚᱴᱷᱮᱱ ᱥᱮᱴᱮᱨ ᱟᱠᱟᱱᱟᱹᱧ᱾ ᱱᱤᱭᱟᱹ ᱚᱠᱛᱚ ᱫᱚ ᱟᱥᱟᱲ ᱵᱚᱸᱜᱟ ᱠᱟᱱᱟ᱾ ᱟᱥᱟᱲ ᱥᱟᱱ ᱵᱚᱸᱜᱟ ᱨᱮ ᱥᱮ ᱫᱟᱜ ᱡᱟᱹᱯᱩᱫ ᱫᱤᱱ ᱠᱚᱨᱮ ᱪᱤᱠᱟᱹᱛᱮ ᱵᱟᱞᱮ ᱜᱤᱫᱽᱨᱟᱹ ᱥᱮ ᱠᱟᱹᱴᱤᱡ ᱜᱤᱫᱽᱨᱟᱹ ᱵᱳᱜᱮ ᱛᱮᱵᱚᱱ ᱫᱚᱦᱚ ᱠᱚᱣᱟ, ᱚᱱᱟ ᱵᱟᱵᱚᱛ ᱛᱮ ᱢᱤᱫ ᱵᱟᱨ ᱠᱟᱛᱷᱟᱧ ᱞᱟᱹᱭ ᱟᱸᱡᱚᱢ ᱟᱵᱚᱱ ᱠᱟᱱᱟ᱾ ᱡᱚᱠᱷᱚᱱ ᱨᱤᱛᱩ ᱯᱚᱨᱤᱵᱚᱨᱛᱚᱱᱚᱜᱼᱟ ᱥᱮ ᱥᱤᱡᱚᱱᱟᱞ ᱪᱮᱧᱡᱚᱜᱼᱟ, ᱤᱱᱟᱹ ᱚᱠᱛᱚ ᱟᱨ ᱵᱤᱥᱮᱥ ᱠᱟᱭᱛᱮ ᱫᱟᱜ ᱫᱤᱱ ᱵᱟᱞᱮ ᱜᱤᱫᱽᱨᱟᱹᱣᱟᱜ ᱦᱚᱲᱢᱚ ᱵᱟᱹᱲᱤᱡ ᱨᱮᱱᱟᱜ ᱪᱟᱱᱥ ᱟᱹᱰᱤᱜᱟᱱ ᱵᱟᱹᱲᱛᱤ ᱢᱮᱱᱟᱜᱼᱟ᱾ ᱱᱤᱭᱟᱹ ᱥᱚᱢᱚᱭ ᱜᱤᱫᱽᱨᱟᱹ ᱥᱩᱥᱛᱷᱚ ᱫᱚᱦᱚ ᱞᱟᱹᱜᱤᱫ ᱟᱭᱳ ᱵᱟᱵᱟᱣᱟᱜ ᱫᱟᱭᱤᱛᱛᱚ ᱟᱹᱰᱤᱜᱟᱱ ᱜᱮ ᱵᱟᱹᱲᱛᱤᱜ ᱛᱟᱵᱚᱱᱟ᱾ ᱱᱤᱛᱚᱜ ᱫᱚ ᱜᱤᱫᱽᱨᱟᱹ ᱫᱟᱜ ᱫᱤᱱ ᱨᱮ ᱪᱮᱫ ᱞᱮᱠᱟᱱ ᱡᱚᱢᱟᱜ ᱵᱚᱱ ᱮᱢᱟ ᱠᱚᱣᱟ, ᱚᱱᱟ ᱠᱟᱛᱮ ᱢᱤᱫᱴᱟᱝ ᱵᱟᱨᱭᱟᱧ ᱛᱷᱩᱛᱤ ᱟᱸᱡᱚᱢ ᱟᱵᱚᱱᱟ᱾ ᱫᱟᱜ ᱡᱟᱹᱯᱩᱫ ᱫᱤᱱ ᱨᱮ ᱜᱤᱫᱽᱨᱟᱹᱣᱟᱜ ᱡᱚᱢ ᱧᱩ ᱨᱮ ᱱᱤᱭᱩᱴᱨᱤᱥᱚᱱ ᱨᱮᱱᱟᱜ ᱚᱵᱷᱟᱵᱽ ᱟᱹᱰᱤᱜᱟᱱ ᱦᱩᱭᱩᱜᱼᱟ᱾ 6 ᱪᱟᱸᱫᱚ ᱫᱷᱟᱹᱵᱤᱡ ᱜᱤᱫᱽᱨᱟᱹ ᱠᱚ ᱟᱭᱳ ᱛᱚᱣᱟ ᱜᱮ ᱧᱩ ᱦᱚᱪᱚ ᱵᱮᱥᱟ᱾ ᱢᱮᱱᱠᱷᱟᱱ 6 ᱪᱟᱸᱫᱚ ᱠᱷᱚᱱ ᱵᱟᱹᱲᱛᱤ ᱩᱢᱮᱨ ᱨᱮᱱ ᱜᱤᱫᱽᱨᱟᱹ ᱠᱚᱫᱚ ᱚᱲᱟᱜ ᱨᱮ ᱛᱮᱭᱟᱨ ᱯᱷᱨᱮᱥ ᱥᱮ ᱴᱟᱴᱠᱟ ᱡᱚᱢᱟᱜ ᱡᱚᱢ ᱦᱚᱪᱚ ᱞᱟᱹᱠᱛᱤ ᱠᱟᱱᱟ᱾ ᱫᱚᱠᱟᱱ ᱠᱚᱨᱮᱱᱟᱜ ᱯᱮᱠᱮᱴ ᱨᱮᱱᱟᱜ ᱡᱚᱢ ᱥᱮ ᱡᱟᱝᱠ ᱯᱷᱩᱰ ᱠᱚᱫᱚ ᱮᱠᱟᱞ ᱜᱮ ᱵᱟᱝ ᱵᱮᱥᱟ᱾ ᱵᱟᱥᱠᱮ ᱡᱚᱢᱟᱜ ᱠᱚᱫᱚ ᱛᱚ ᱟᱨᱦᱚᱸ ᱜᱮ ᱵᱟᱝ ᱵᱩᱜᱤᱭᱟ᱾ ᱱᱚᱣᱟ ᱠᱚ ᱡᱚᱢ ᱞᱮᱱᱠᱷᱟᱱ ᱨᱳᱜᱽ ᱴᱮᱠᱟᱣ ᱫᱟᱨᱟᱢ ᱨᱮᱱᱟᱜ ᱠᱷᱚᱢᱚᱛᱟ ᱠᱚᱢᱚᱜ ᱛᱟᱠᱚᱣᱟ᱾ ᱜᱤᱫᱽᱨᱟᱹ ᱠᱚᱣᱟᱜ ᱡᱚᱢ ᱧᱩ ᱨᱮᱱᱟᱜ ᱥᱟᱢᱟᱱ ᱡᱮᱢᱚᱱ ᱛᱷᱟᱹᱨᱤ, ᱵᱟᱹᱴᱤ, ᱜᱞᱟᱥ, ᱵᱳᱛᱳᱞ, ᱱᱚᱣᱟ ᱠᱚ ᱞᱚᱞᱚ ᱫᱟᱜ ᱛᱮᱵᱚᱱ ᱯᱷᱟᱨᱪᱟᱭ ᱢᱟ᱾ ᱡᱚᱢ ᱢᱟᱲᱟᱝ ᱮᱠᱟᱞ ᱜᱮ ᱵᱟᱱᱟᱨ ᱛᱤ ᱵᱷᱟᱜᱮ ᱞᱮᱠᱟ ᱥᱟᱵᱟᱱ ᱛᱮᱵᱚᱱ ᱟᱹᱨᱩᱵ ᱯᱷᱟᱨᱪᱟᱭ ᱢᱟ᱾ ᱨᱟᱢᱟ ᱠᱚ ᱦᱟᱨᱟ ᱞᱮᱱᱠᱷᱟᱱ ᱦᱩᱰᱤᱧ ᱛᱟᱠᱚ ᱢᱟᱵᱚᱱ᱾ ᱵᱟᱝᱠᱷᱟᱱ ᱨᱟᱢᱟ ᱨᱮ ᱯᱟᱨᱪᱟᱣ ᱟᱠᱟᱱ ᱛᱮᱡᱳ ᱥᱮ ᱡᱤᱵᱟᱱᱩ ᱠᱚ ᱡᱚᱢᱟᱜ ᱥᱟᱞᱟᱜ ᱞᱟᱡ ᱨᱮᱠᱚ ᱵᱚᱞᱚᱱᱟ, ᱡᱟᱦᱟᱸ ᱫᱚ ᱦᱚᱲᱢᱚ ᱯᱚᱠᱠᱷᱮ ᱵᱟᱝᱜᱮ ᱵᱷᱟᱜᱮᱭᱟ᱾ ᱨᱳᱜᱽ ᱟᱡᱟᱨ ᱴᱮᱠᱟᱣ ᱫᱟᱨᱟᱢ ᱞᱟᱹᱜᱤᱫ ᱛᱮ ᱯᱷᱨᱮᱥ ᱥᱮ ᱴᱟᱴᱠᱟ ᱟᱲᱟᱜ ᱥᱟᱠᱟᱢ ᱥᱮ ᱥᱚᱵᱽᱡᱤ ᱟᱨ ᱯᱷᱚᱞᱢᱩᱞ ᱥᱮ ᱡᱚ ᱵᱮᱞᱮ ᱡᱚᱢ ᱦᱚᱪᱚ ᱮᱠᱟᱞ ᱜᱮ ᱞᱟᱹᱠᱛᱤᱭᱟ᱾ ᱠᱟᱨᱚᱱ ᱱᱚᱣᱟ ᱠᱚᱨᱮ ᱵᱟᱹᱲᱛᱤ ᱢᱟᱛᱨᱟ ᱛᱮ ᱯᱷᱳᱞᱮᱴ, ᱯᱚᱴᱟᱥᱤᱭᱟᱢ, ᱯᱷᱟᱭᱵᱟᱨ, ᱯᱷᱟᱭᱴᱳᱠᱮᱢᱤᱠᱮᱞᱥ, ᱵᱷᱤᱴᱟᱢᱤᱱᱥ, ᱡᱮᱞᱮᱠᱟ vitamin C, vitamin A, vitamin K, vitamin E, ᱡᱟᱦᱟᱸ ᱠᱚᱫᱚ ᱨᱳᱜᱽ ᱟᱡᱟᱨ ᱴᱮᱠᱟᱣ ᱫᱟᱨᱟᱢ ᱞᱟᱹᱜᱤᱫ ᱛᱮ ᱵᱷᱟᱜᱮ ᱠᱟᱹᱢᱤᱭᱟᱭ᱾ ᱢᱮᱱᱠᱷᱟᱱ ᱵᱟᱡᱟᱨ ᱨᱮᱱᱟᱜ ᱡᱚ ᱵᱮᱞᱮ ᱥᱮ ᱯᱷᱚᱞᱢᱩᱞ ᱡᱟᱦᱟᱸ ᱫᱚ ᱜᱮᱫ ᱠᱟᱛᱮᱫ ᱠᱚ ᱟᱠᱷᱨᱤᱧᱟ, ᱚᱱᱟ ᱠᱚᱫᱚ ᱵᱟᱝ ᱦᱟᱛᱟᱣ ᱜᱮ ᱵᱷᱟᱜᱮᱭᱟ᱾ ᱨᱚ ᱠᱚ ᱟᱵ ᱠᱟᱛᱮᱫ ᱚᱱᱟ ᱡᱚᱢᱟᱜ ᱠᱚ ᱫᱩᱥᱤᱛᱚᱭᱟ᱾ ᱚᱱᱟ ᱠᱚ ᱡᱚᱢ ᱮᱠᱟᱞ ᱜᱮ ᱵᱟᱝ ᱵᱩᱜᱤᱭᱟ᱾ ᱡᱚᱢᱟᱜ ᱫᱚ ᱦᱟᱹᱨᱩᱵ ᱮᱥᱮᱫ ᱜᱮ ᱞᱟᱹᱠᱛᱤ ᱠᱟᱱᱟ, ᱪᱮᱫᱟᱜ ᱥᱮ ᱨᱚ ᱠᱚ ᱟᱵ ᱞᱮᱱᱠᱷᱟᱱ ᱰᱟᱭᱨᱤᱭᱟ, ᱠᱚᱞᱮᱨᱟ ᱦᱩᱭ ᱫᱟᱲᱮᱭᱟᱜᱼᱟ᱾ ᱱᱤᱭᱟᱹ ᱥᱚᱢᱚᱭ ᱫᱚ ᱧᱩ ᱫᱟᱜ ᱦᱮᱰᱮᱡ ᱯᱚᱨᱮ ᱨᱮᱭᱟᱲ ᱠᱟᱛᱮ ᱜᱤᱫᱽᱨᱟᱹ ᱧᱩ ᱦᱚᱪᱚ ᱵᱩᱜᱤᱭᱟ, ᱵᱟᱝᱠᱷᱟᱱ ᱰᱟᱭᱨᱤᱭᱟ ᱥᱮ ᱯᱟᱛᱞᱟ ᱯᱟᱭᱠᱷᱟᱱᱟ ᱦᱩᱭ ᱨᱮᱱᱟᱜ ᱥᱚᱢᱵᱷᱚᱵᱚᱱᱟ ᱟᱹᱰᱤᱜᱟᱱ ᱵᱟᱹᱲᱛᱤᱜᱼᱟ᱾ ᱛᱚᱵᱮ ᱦᱮᱰᱮᱡ ᱫᱟᱜ ᱫᱚ ᱢᱤᱫ ᱵᱮᱲᱟ ᱨᱮᱜᱮ ᱪᱟᱵᱟ ᱵᱩᱜᱤᱭᱟ᱾ ᱥᱮᱛᱟᱜ ᱨᱮᱱᱟᱜ ᱦᱮᱰᱮᱡ ᱫᱟᱜ ᱵᱟᱹᱥᱭᱟᱹᱢ ᱟᱞᱚᱵᱚᱱ ᱮᱢᱟ ᱠᱚᱢᱟ᱾ ᱚᱱᱠᱟᱜᱮ ᱵᱟᱹᱥᱭᱟᱹᱢ ᱨᱮᱱᱟᱜ ᱦᱮᱰᱮᱡ ᱫᱟᱜ ᱥᱤᱸᱜᱟᱹᱲ ᱟᱞᱚᱵᱚᱱ ᱮᱢᱟ ᱠᱚᱢᱟ᱾ ᱱᱤᱛᱚᱜ ᱫᱚᱧ ᱛᱷᱩᱛᱤᱭᱟ ᱜᱮᱸᱫᱟᱜ ᱠᱷᱟᱹᱰᱩᱣᱟᱹᱜ ᱱᱤᱭᱮ᱾ ᱫᱟᱜ ᱫᱤᱱ ᱨᱮᱫᱚ ᱜᱮᱸᱫᱟᱜ ᱠᱷᱟᱹᱰᱩᱣᱟᱹᱜ ᱞᱚᱦᱚᱫ ᱜᱮ ᱛᱟᱦᱮᱱᱟ, ᱵᱟᱝ ᱨᱚᱦᱚᱲ ᱦᱚᱫᱚᱜᱼᱟ᱾ ᱜᱮᱸᱫᱟᱜ ᱵᱟᱝ ᱨᱚᱦᱚᱲ ᱠᱷᱟᱹᱛᱤᱨ ᱚᱞᱟᱦᱮᱫ ᱜᱮᱸᱫᱟᱜ ᱜᱮ ᱟᱹᱰᱤ ᱥᱚᱢᱚᱭ ᱵᱚᱱ ᱵᱮᱵᱚᱦᱟᱨᱟ, ᱢᱮᱱᱠᱷᱟᱱ ᱚᱱᱟ ᱫᱚ ᱮᱠᱟᱞ ᱜᱮ ᱵᱟᱝ ᱵᱩᱜᱤᱭᱟ᱾ ᱟᱹᱰᱤ ᱞᱚᱜᱚᱱ ᱢᱟᱸᱫᱟ ᱩᱛᱷᱩᱢ ᱨᱩᱣᱟᱹ ᱡᱚᱴᱟᱣ ᱟᱠᱚᱣᱟ᱾ ᱚᱱᱟᱛᱮ ᱜᱤᱫᱽᱨᱟᱹ ᱫᱚ ᱥᱚᱵ ᱥᱚᱢᱚᱭ ᱨᱚᱦᱚᱲ ᱟᱨ ᱯᱷᱟᱨᱪᱟ ᱯᱷᱟᱨᱪᱤ ᱜᱮᱸᱫᱟᱜ ᱜᱮᱵᱚᱱ ᱦᱚᱨᱚᱜ ᱦᱚᱪᱚ ᱠᱚᱢᱟ᱾ ᱡᱮ ᱠᱳᱱᱳ ᱥᱤᱡᱤᱱ ᱨᱮᱜᱮ ᱯᱷᱟᱨᱪᱟ ᱯᱷᱟᱨᱪᱤ ᱛᱟᱦᱮᱱ ᱮᱠᱟᱞ ᱜᱮ ᱞᱟᱹᱠᱛᱤᱭᱟ᱾ ᱢᱮᱱᱠᱷᱟᱱ ᱫᱟᱜ ᱡᱟᱹᱯᱩᱫ ᱫᱤᱱ ᱨᱮᱫᱚ ᱟᱨᱦᱚᱸ ᱵᱟᱹᱲᱛᱤ ᱠᱟᱭᱛᱮ ᱯᱷᱟᱨᱪᱟ ᱯᱷᱟᱨᱪᱤ ᱛᱟᱦᱮᱱ ᱞᱟᱹᱠᱛᱤ ᱠᱟᱱᱟ, ᱪᱮᱫᱟᱜ ᱥᱮ ᱱᱤᱭᱟᱹ ᱥᱚᱢᱚᱭ ᱫᱚ ᱟᱹᱰᱤᱜᱟᱱ ᱛᱤᱡᱩ ᱥᱮ ᱡᱟᱨᱢᱥ ᱠᱚ ᱯᱟᱨᱪᱟᱜᱼᱟ᱾ ᱧᱩ ᱫᱟᱜ ᱠᱚ ᱠᱷᱚᱱ ᱦᱚᱸ ᱨᱳᱜᱽ ᱟᱡᱟᱨ ᱦᱩᱭᱩᱜᱼᱟ᱾ ᱟᱹᱰᱤ ᱡᱟᱹᱥᱛᱤ ᱡᱤᱵᱟᱱᱩ ᱠᱚ ᱠᱷᱟᱹᱛᱤᱨ᱾ ᱚᱱᱟᱛᱮ ᱞᱟᱦᱟᱛᱮ ᱡᱟᱦᱟᱸᱧ ᱞᱟᱹᱭ ᱞᱮᱫ ᱛᱟᱦᱮᱸᱫ ᱫᱚ, ᱡᱮ ᱞᱚᱞᱚ ᱠᱟᱛᱮ ᱫᱟᱜ ᱵᱚᱱ ᱧᱩ ᱦᱚᱪᱚ ᱠᱚᱢᱟ, ᱚᱱᱟ ᱱᱤᱛᱚᱜ ᱦᱚᱸᱧ ᱞᱟᱹᱭᱮᱫᱟ ᱡᱮ ᱫᱟᱜ ᱦᱮᱰᱮᱡ ᱠᱟᱛᱮ ᱵᱚᱱ ᱜᱤᱫᱽᱨᱟᱹ ᱧᱩ ᱦᱚᱪᱚ ᱠᱚᱢᱟ᱾ ᱟᱨ ᱚᱲᱟᱜ ᱫᱩᱣᱟᱹᱨ ᱠᱚᱦᱚᱸ ᱫᱤᱱᱟᱹᱢ ᱜᱮᱵᱚᱱ ᱪᱷᱚᱸᱪ ᱪᱷᱚᱲᱟᱭ ᱢᱟ᱾ ᱵᱟᱦᱨᱮ ᱨᱮᱱᱟᱜ ᱡᱩᱛᱟᱹ ᱦᱚᱨᱚᱜ ᱠᱟᱛᱮ ᱚᱲᱟᱜ ᱠᱚᱨᱮ ᱫᱚ ᱮᱠᱟᱞ ᱟᱞᱚᱵᱚᱱ ᱵᱚᱞᱚᱱ ᱢᱟ, ᱥᱮ ᱛᱟᱲᱟᱢ ᱵᱟᱲᱟᱭ ᱢᱟ᱾ ᱟᱨ ᱢᱤᱫᱴᱟᱝ ᱡᱚᱨᱩᱨᱤ ᱠᱟᱛᱷᱟ ᱦᱩᱭᱩᱜ ᱠᱟᱱᱟ, ᱱᱤᱭᱟᱹ ᱥᱚᱢᱚᱭ ᱦᱟᱨᱛᱟ ᱨᱳᱜᱽ ᱥᱮ ᱪᱚᱨᱢᱚ ᱨᱳᱜᱽ ᱥᱮ ᱯᱷᱟᱝᱜᱟᱞ ᱤᱱᱯᱷᱮᱠᱥᱚᱱ ᱜᱤᱫᱽᱨᱟᱹ ᱠᱚᱣᱟᱜ ᱟᱹᱰᱤ ᱵᱟᱹᱲᱛᱤ ᱧᱮᱞᱚᱜᱼᱟ᱾ ᱪᱚᱨᱢᱚ ᱨᱳᱜᱽ ᱠᱷᱚᱱ ᱵᱟᱧᱪᱟᱣ ᱞᱟᱹᱜᱤᱫ ᱡᱮᱢᱚᱱ ᱚᱲᱟᱜ ᱫᱩᱣᱟᱹᱨ ᱯᱷᱟᱨᱪᱟ ᱯᱷᱟᱹᱨᱪᱤ ᱫᱚᱨᱠᱟᱨ, ᱚᱱᱠᱟᱜᱮ ᱜᱤᱫᱽᱨᱟᱹ ᱠᱚᱦᱚᱸ ᱫᱤᱱ ᱥᱟᱵᱟᱱ ᱛᱮ ᱛᱩᱯᱩ ᱞᱟᱹᱠᱛᱤ ᱠᱟᱱᱟ᱾ ᱵᱟᱞᱮ ᱜᱤᱫᱽᱨᱟᱹ ᱡᱮᱢᱚᱱ 1 ᱪᱟᱸᱫᱚ ᱞᱟᱛᱟᱨ ᱜᱤᱫᱽᱨᱟᱹ ᱠᱚᱫᱚ ᱩᱥᱩᱢ ᱩᱥᱩᱢ ᱥᱮ ᱦᱟᱞᱠᱟ ᱞᱚᱞᱚ ᱫᱟᱜ ᱛᱮ ᱡᱚᱫ ᱯᱷᱟᱨᱪᱟ ᱠᱚ ᱢᱟ ᱵᱚᱱ᱾ ᱟᱛᱳ ᱫᱤᱥᱚᱢ ᱠᱚᱨᱮ ᱟᱹᱰᱤ ᱚᱲᱟᱜ ᱨᱮ ᱧᱮᱞᱚᱜᱼᱟ, ᱵᱟᱨᱜᱤᱞ ᱥᱮ ᱨᱟᱹᱯᱩᱫ ᱴᱩᱠᱩᱡ, ᱪᱮᱞᱟᱝ, ᱥᱟᱭᱠᱮᱞ ᱨᱮᱱᱟᱜ ᱴᱟᱭᱟᱨ ᱴᱤᱭᱩᱵ ᱠᱚ ᱡᱟᱸᱫᱮ ᱛᱟᱸᱫᱮ ᱨᱟᱪᱟ ᱨᱮ, ᱠᱩᱰᱟᱹᱢ ᱠᱚᱨᱮ ᱪᱟᱯᱟᱫ ᱜᱤᱰᱤ ᱛᱟᱦᱮᱱᱟ, ᱡᱟᱦᱟᱸ ᱠᱚᱨᱮ ᱥᱮᱨᱢᱟ ᱫᱟᱜ ᱛᱚᱸᱵᱟᱜᱼᱟ ᱟᱨ ᱱᱚᱣᱟ ᱛᱚᱸᱵᱟ ᱫᱟᱜ ᱨᱮ ᱥᱤᱠᱲᱤᱡ ᱠᱚ ᱯᱟᱨᱪᱟᱜᱼᱟ, ᱡᱟᱦᱟᱸ ᱠᱷᱟᱹᱛᱤᱨ ᱜᱤᱫᱽᱨᱟᱹ ᱥᱮ ᱥᱮᱬᱟ ᱦᱚᱲ ᱠᱚᱨᱮ ᱦᱚᱸ ᱢᱮᱞᱮᱨᱤᱭᱟ, ᱰᱮᱝᱜᱩ ᱱᱚᱝᱠᱟᱱ ᱨᱳᱜᱽ ᱟᱡᱟᱨ ᱠᱚ ᱵᱚᱞᱚᱱᱟ᱾ ᱚᱱᱟᱛᱮ ᱫᱟᱜ ᱠᱚ ᱡᱮᱢᱚᱱ ᱟᱞᱚ ᱛᱚᱸᱵᱟ ᱛᱟᱦᱮᱱ ᱢᱟ, ᱚᱱᱟ ᱵᱚᱱ ᱫᱤᱥᱟᱹᱭ ᱢᱟ ᱟᱨ ᱡᱟᱹᱯᱤᱫ ᱚᱠᱛᱚ ᱢᱚᱥᱟᱨᱤ ᱵᱚᱱ ᱵᱮᱵᱚᱦᱟᱨ ᱢᱟ᱾ ᱟᱨ ᱢᱩᱪᱟᱹᱫ ᱨᱮᱫᱚᱧ ᱞᱟᱹᱭᱟ, ᱜᱤᱫᱽᱨᱟᱹ ᱠᱚ ᱨᱩᱣᱟᱹ ᱟᱡᱟᱨ ᱞᱮᱱᱠᱷᱟᱱ ᱵᱤᱞᱚᱢ ᱵᱟᱝ ᱠᱟᱛᱮ ᱰᱚᱠᱴᱚᱨ ᱴᱷᱮᱱ ᱥᱮ ᱥᱩᱨ ᱨᱮᱱᱟᱜ ᱦᱟᱥᱯᱟᱛᱟᱞ ᱨᱮᱵᱚᱱ ᱤᱫᱤ ᱠᱚᱢᱟ᱾ ᱛᱮᱦᱮᱧ ᱫᱚ ᱱᱩᱱ ᱫᱷᱟᱹᱵᱤᱡ ᱜᱮᱧ ᱛᱷᱩᱛᱤᱭᱟ᱾ ᱥᱟᱱᱟᱢ ᱠᱚ ᱵᱮᱥᱛᱮ, ᱵᱷᱟᱜᱮᱛᱮ, ᱱᱤᱨᱳᱜᱽ ᱵᱚᱱ ᱛᱟᱦᱮᱱ ᱢᱟ, ᱱᱚᱣᱟ ᱟᱥᱟ ᱫᱚᱦᱚ ᱠᱟᱛᱮᱫ ᱤᱧ ᱢᱩᱪᱟᱹᱫ ᱮᱫᱟ᱾ ᱡᱟᱹᱯᱩᱫ ᱫᱤᱱ ᱨᱮ ᱠᱟᱹᱴᱤᱡ ᱜᱤᱫᱽᱨᱟᱹ ᱡᱚᱛᱚᱱ ᱡᱚᱜᱟᱣ, ᱱᱤᱭᱟᱹ ᱵᱟᱵᱚᱛ ᱛᱮ ᱛᱷᱩᱛᱤ ᱯᱮ ᱟᱸᱡᱚᱢ ᱠᱮᱫᱟ᱾ ᱛᱷᱩᱛᱤ ᱠᱮᱫᱟᱭ ᱰᱟᱠᱛᱟᱨ ᱚᱢᱤᱭᱚ ᱠᱤᱥᱠᱩ᱾ ᱱᱤᱛᱚᱜ ᱫᱚ ᱟᱸᱡᱚᱢ ᱛᱟᱵᱚᱱ ᱯᱮ ᱫᱚᱝ ᱥᱮᱨᱮᱧ᱾ ᱥᱮᱨᱮᱧ ᱮᱫᱟᱭ ᱞᱚᱠᱠᱷᱤᱨᱟᱢ ᱢᱩᱨᱢᱩ᱾ ᱪᱟᱸᱫᱚ ᱥᱩᱨᱩᱡᱽᱢᱩᱱᱤ ᱠᱩᱱᱟᱹᱢᱤ ᱮᱱ ᱢᱟᱥᱮ ᱱᱮᱲᱮ᱾ ᱥᱩᱨᱩᱡᱽ ᱢᱩᱱᱤ ᱥᱮᱴᱮᱨ ᱟᱠᱟᱱ ᱢᱟᱥᱮ᱾ ᱦᱟᱱᱮ ᱥᱩᱨᱩᱡᱽ ᱢᱩᱱᱤ ᱥᱮᱴᱮᱨ ᱟᱠᱟᱱ᱾ ᱛᱮᱦᱮᱧ ᱥᱤᱸᱜᱟᱹᱲ ᱫᱚᱞᱮ ᱥᱩᱱᱩᱢ ᱥᱟᱥᱟᱝ ᱟᱹᱵᱤᱱᱟ, ᱜᱟᱯᱟ ᱥᱤᱸᱜᱟᱹᱲ ᱫᱚᱞᱮ ᱵᱤᱫᱟᱹᱭ ᱵᱤᱱᱟ ᱢᱟᱥᱮ᱾ ᱜᱟᱯᱟ ᱥᱤᱸᱜᱟᱹᱲ ᱫᱚᱞᱮ ᱵᱤᱫᱟᱹᱭ ᱵᱤᱱᱟ᱾ ᱪᱟᱸᱫᱚ ᱥᱩᱨᱩᱡᱽ ᱢᱩᱱᱤ ᱠᱩᱱᱟᱹᱢᱤᱭᱮᱱ ᱢᱟᱥᱮ᱾ ᱦᱟᱱᱮ ᱥᱩᱨᱩᱡᱽ ᱢᱩᱱᱤ ᱥᱮᱴᱮᱨ ᱟᱠᱟᱱ ᱢᱟᱥᱮ᱾ ᱦᱟᱱᱮ ᱥᱩᱨᱩᱡᱽ ᱢᱩᱱᱤ ᱥᱮᱴᱮᱨ ᱟᱠᱟᱱ᱾ ᱥᱟᱥᱟᱝ ᱵᱤᱱᱟ᱾ ᱜᱟᱯᱟ ᱥᱤᱸᱜᱟᱹᱲ ᱫᱚᱞᱮ ᱵᱤᱫᱟᱹᱭ ᱵᱤᱱᱟ ᱢᱟᱥᱮ᱾ ᱜᱟᱯᱟ ᱥᱤᱸᱜᱟᱹᱲ ᱫᱚᱞᱮ ᱵᱤᱫᱟᱹᱭ ᱵᱤᱱᱟ ᱢᱟᱥᱮ᱾ ᱜᱟᱯᱟ ᱥᱤᱸᱜᱟᱹᱲ ᱫᱚᱞᱮ ᱵᱤᱫᱟᱹᱭ ᱵᱤᱱᱟ᱾ ᱞᱚᱠᱠᱷᱤᱨᱟᱢ ᱢᱩᱨᱢᱩᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱟᱠᱷᱲᱟ ᱠᱟᱹᱢᱤᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱠᱚ ᱥᱮᱨᱮᱧᱟ ᱯᱩᱞᱤᱱ ᱪᱚᱸᱫᱽᱨᱚ ᱢᱟᱱᱰᱤ ᱟᱨ ᱥᱟᱶᱛᱮᱱ ᱠᱚ, ᱥᱮᱨᱮᱧᱟᱭ ᱞᱚᱠᱠᱷᱚᱱ ᱢᱟᱱᱰᱤ᱾ ᱟᱨ ᱟᱸᱡᱚᱢᱟᱯᱮ ᱡᱚᱞᱚᱫᱷᱚᱨ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱤᱱᱟᱹ ᱵᱮᱜᱚᱨ ᱜᱟᱯᱟ ᱫᱚ ᱩᱪᱷᱟᱹᱱᱚᱜᱼᱟ ᱥᱚᱝᱥᱚᱫ ᱟᱫᱚᱨᱥᱚ ᱜᱨᱟᱢ ᱡᱳᱡᱚᱱᱟ᱾ ᱱᱤᱭᱟᱹ ᱵᱟᱵᱚᱛ ᱛᱮ ᱛᱷᱩᱛᱤ, ᱛᱷᱩᱛᱤᱭᱟᱭ ᱫᱩᱨᱜᱟ ᱫᱟᱥ ᱥᱚᱨᱮᱱ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫᱟ᱾ ᱱᱤᱛ ᱫᱚ ᱟᱸᱡᱚᱢ ᱯᱮ ᱠᱟᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ᱾ ᱥᱮᱨᱮᱧ ᱫᱚ ᱥᱤᱠᱟᱹᱨᱤᱭᱟᱹ ᱞᱟᱜᱽᱲᱮ ᱥᱮᱨᱮᱧ᱾ ᱥᱮᱨᱮᱧ ᱨᱮᱫᱚ ᱠᱟᱯᱩᱢᱩᱱᱤ ᱦᱮᱢᱵᱨᱚᱢ ᱟᱨ ᱞᱚᱠᱠᱷᱤᱢᱩᱱᱤ ᱦᱮᱢᱵᱨᱚᱢ᱾